ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱤᱧ, ᱱᱚᱣᱟ ᱵᱷᱤᱰᱤᱭᱳ ᱦᱩᱭᱩᱜ ᱠᱟᱱᱟ ᱡᱟᱦᱟᱸ ᱟᱯᱮ ᱤᱭᱩᱴᱩᱵᱽ ᱨᱮ ᱟᱯᱞᱳᱰ ᱮᱫᱼᱟ ᱯᱮ ᱵᱷᱤᱰᱤᱭᱳ, ᱛᱚ ᱟᱯᱮ ᱡᱩᱫᱤ ᱴᱟᱭᱤᱢ ᱰᱮᱴ ᱥᱮᱴᱤᱝ ᱥᱟᱱᱟᱭᱮᱫ ᱯᱮᱭᱟ, ᱛᱚ ᱟᱯᱮ ᱴᱟᱭᱤᱢ ᱰᱮᱴ ᱟᱯᱮ ᱯᱮ ᱥᱮᱴᱤᱝ ᱫᱟᱲᱮᱭᱟᱜᱼᱟ ᱡᱮ ᱤᱱᱟᱹ ᱴᱟᱭᱤᱢ ᱤᱱᱟᱹ ᱰᱮᱴ ᱨᱮ ᱡᱟᱦᱟᱸ ᱟᱯᱮ ᱯᱮ ᱟᱯᱞᱳᱰᱮᱜᱼᱟ ᱚᱱᱟ ᱵᱷᱤᱰᱤᱭᱳ ᱯᱟᱵᱽᱞᱤᱥᱚᱜᱼᱟ, ᱡᱮ ᱤᱱᱟᱹ ᱦᱤᱞᱳᱜ ᱩᱛᱟᱹᱨ ᱚᱱᱟ ᱵᱷᱤᱰᱤᱭᱳ ᱦᱚᱲ ᱠᱚ ᱧᱮᱞ ᱫᱟᱲᱮᱭᱟᱜᱼᱟ ᱢᱮᱱᱛᱮ᱾ ᱟᱨ ᱡᱩᱫᱤ ᱟᱯᱮ ᱚᱱᱟ ᱵᱷᱤᱛᱨᱤ ᱨᱮ ᱴᱟᱭᱤᱢ ᱥᱮᱴ ᱥᱟᱱᱟᱭᱮᱫ ᱯᱮᱭᱟ, ᱛᱚ ᱟᱯᱮ ᱴᱟᱭᱤᱢ ᱰᱮᱴ ᱟᱯᱮ ᱯᱮ ᱥᱮᱴ ᱠᱮᱭᱟ ᱡᱮ ᱱᱚᱣᱟ ᱟᱹᱞᱤᱧ ᱡᱟᱦᱟᱸ ᱱᱟᱦᱟᱜ ᱞᱤᱧ ᱞᱟᱹᱭ ᱟᱯᱮ ᱠᱟᱱᱟ, ᱛᱚ ᱚᱱᱠᱟ ᱟᱯᱮ ᱴᱟᱭᱤᱢ ᱯᱮ ᱥᱮᱴ ᱠᱮᱭᱟ᱾ ᱟᱯᱮ ᱚᱠᱟ ᱦᱤᱞᱳᱜ ᱯᱮ ᱪᱟᱦᱟᱣᱟ, ᱚᱠᱟ ᱴᱟᱭᱤᱢ ᱨᱮᱯᱮ ᱪᱟᱦᱟᱣᱟ, ᱚᱱᱟ ᱴᱟᱭᱤᱢ ᱨᱮ ᱚᱱᱟ ᱵᱷᱤᱰᱤᱭᱳ ᱯᱟᱵᱽᱞᱤᱥᱚᱜᱼᱟ ᱚᱴᱳᱢᱮᱴᱤᱠ᱾ ᱛᱚ ᱫᱮᱞᱟ ᱵᱚ, ᱱᱚᱣᱟ ᱵᱷᱤᱰᱤᱭᱳ ᱞᱟᱹᱜᱤᱫ ᱤᱧ ᱛᱮᱦᱮᱧ ᱤᱧ ᱞᱟᱹᱭ ᱟᱯᱮ ᱠᱟᱱᱟ ᱡᱮ ᱟᱯᱮ ᱛᱤᱱ ᱨᱮᱯᱮ ᱤᱪᱪᱷᱟᱭᱟ ᱩᱱ ᱨᱮᱜᱮ ᱟᱯᱮ ᱟᱯᱞᱳᱰ ᱠᱟᱜᱼᱟ ᱯᱮ, ᱵᱷᱤᱰᱤᱭᱳ ᱯᱟᱵᱽᱞᱤᱥᱚᱜᱼᱟ ᱟᱡ ᱛᱮᱜᱮ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ᱾ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱦᱩᱭᱩᱜᱼᱟ ᱞᱤᱧ᱾ ᱛᱚ ᱟᱹᱞᱤᱧ ᱤᱧ ᱤᱫᱤ ᱯᱮᱭᱟ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮᱜᱮ ᱞᱟᱹᱭ ᱵᱮᱥᱚᱜᱚᱜᱼᱟ ᱡᱮ ᱡᱟᱦᱟᱸ ᱵᱷᱤᱰᱤᱭᱳ ᱟᱵᱚ ᱤᱭᱩᱴᱩᱵᱽ ᱨᱮᱵᱚ ᱯᱟᱵᱽᱞᱤᱥ ᱠᱟᱜᱼᱟ, ᱛᱚ ᱚᱱᱟ ᱵᱷᱤᱰᱤᱭᱳ ᱟᱵᱚ ᱠᱨᱳᱢ ᱵᱨᱟᱣᱡᱟᱨ ᱜᱮ ᱵᱮᱥ ᱵᱚ ᱮᱰᱤᱴ ᱫᱟᱲᱮᱭᱟᱜᱼᱟ, ᱟᱨ ᱵᱟᱝᱠᱷᱟᱱ YT studio ᱨᱮᱦᱚᱸ ᱟᱯᱮ ᱯᱮ ᱠᱟᱹᱢᱤ ᱫᱟᱲᱮᱭᱟᱜᱼᱟ ᱱᱚᱣᱟ ᱠᱟᱹᱢᱤ ᱫᱚ᱾ ᱡᱟᱦᱟᱸ ᱤᱭᱩᱴᱩᱵᱽ ᱨᱮ ᱪᱟᱹᱞᱩᱭᱟ, ᱡᱮ ᱤᱭᱩᱴᱩᱵᱽ ᱠᱚᱯᱮ ᱪᱟᱹᱞᱩᱭᱟ, ᱤᱭᱩᱴᱩᱵᱽ ᱨᱮ ᱵᱷᱤᱰᱤᱭᱳ ᱠᱚᱯᱮ ᱟᱯᱞᱳᱰᱮᱜᱼᱟ, ᱛᱚ ᱟᱯᱮ ᱤᱡᱤᱞᱤ ᱱᱚᱣᱟ ᱵᱷᱤᱰᱤᱭᱳ ᱟᱯᱮ ᱯᱮ ᱵᱟᱲᱟᱭ ᱫᱟᱲᱮᱭᱟᱜᱼᱟ ᱡᱮ YT studio ᱨᱮᱦᱚᱸ ᱠᱟᱹᱢᱤ ᱜᱟᱱᱚᱜ ᱜᱮᱭᱟ ᱢᱮᱱᱛᱮ᱾ ᱛᱚ ᱪᱮᱱᱮᱞ ᱨᱮ ᱤᱫᱤ ᱵᱚᱱᱟᱹᱧ, ᱪᱮᱱᱮᱞ ᱨᱮ ᱤᱫᱤ ᱠᱟᱛᱮ ᱢᱟᱭ ᱵᱷᱤᱰᱤᱭᱳ ᱨᱤᱧ ᱤᱫᱤ ᱵᱚᱱᱟ᱾ ᱢᱟᱭ ᱵᱷᱤᱰᱤᱭᱳ ᱨᱮ ᱥᱮᱱ ᱮᱱ ᱛᱟᱭᱚᱢ ᱱᱚᱣᱟ ᱴᱨᱤᱠ ᱤᱧ ᱞᱟᱹᱭ ᱟᱵᱚᱱᱟ ᱡᱮ ᱪᱮᱫ ᱞᱮᱠᱟ ᱟᱯᱮ ᱰᱮᱴ ᱴᱟᱭᱤᱢ ᱟᱯᱮ ᱯᱮ ᱯᱷᱤᱠᱥ ᱫᱟᱲᱮᱭᱟᱜᱼᱟ ᱡᱮ ᱤᱱᱟᱹ ᱰᱮᱴ ᱴᱟᱭᱤᱢ ᱨᱮ ᱤᱧᱟᱹᱜ ᱵᱷᱤᱰᱤᱭᱳ ᱯᱟᱵᱽᱞᱤᱥᱚᱜ ᱢᱟ ᱢᱮᱱᱛᱮ᱾ ᱛᱚ ᱟᱯᱞᱳᱰ ᱢᱟ ᱯᱩᱭᱞᱩ ᱢᱟᱲᱟᱝ ᱨᱮᱜᱮ ᱡᱮ ᱟᱯᱞᱳᱰ ᱦᱩᱭ ᱟᱠᱟᱱᱟ, ᱛᱚ ᱯᱟᱵᱽᱞᱤᱥ ᱰᱮᱴ ᱴᱟᱭᱤᱢ ᱫᱚ ᱟᱯᱮ ᱤᱡᱤᱞᱤ ᱯᱮ ᱥᱮᱴᱤᱝ ᱫᱟᱲᱮᱭᱟᱜᱼᱟ᱾ ᱛᱚ ᱧᱮᱞ ᱢᱮ, ᱱᱚᱜᱼᱚ ᱱᱟ ᱵᱷᱤᱰᱤᱭᱳ, ᱱᱚᱣᱟ ᱵᱷᱤᱰᱤᱭᱳ ᱫᱚ ᱯᱩᱭᱞᱩ ᱛᱮ ᱯᱟᱵᱽᱞᱤᱥ ᱟᱠᱟᱱᱟ᱾ ᱱᱚᱜᱼᱚ ᱱᱟ ᱵᱷᱤᱰᱤᱭᱳ ᱟᱹᱞᱤᱧ ᱯᱟᱵᱽᱞᱤᱥ ᱥᱟᱱᱟᱭᱮᱫ ᱞᱤᱧᱟ᱾ ᱛᱚ ᱚᱱᱟ ᱴᱟᱭᱴᱮᱞ ᱨᱮ ᱠᱞᱤᱠᱟ, ᱮᱸᱰᱮ ᱠᱷᱚᱱ ᱛᱮ ᱚᱱᱟ ᱯᱮᱱ ᱪᱤᱱᱦᱟᱹ ᱢᱮᱱᱟᱜᱼᱟ, ᱚᱱᱟ ᱯᱮᱱ ᱪᱤᱱᱦᱟᱹ ᱨᱮ ᱠᱞᱤᱠᱟ᱾ ᱮᱸᱰᱮ ᱠᱷᱚᱱ ᱛᱮ ᱡᱩᱢ ᱟᱠᱟᱱᱟ ᱡᱟᱹᱥᱛᱤ, ᱛᱚ ᱡᱩᱢ ᱤᱭᱟᱹᱭᱟᱞᱤᱧ᱾ ᱛᱚ ᱟᱯᱮ ᱱᱚᱰᱮ ᱮᱰᱤᱴ ᱟᱹᱰᱤᱜᱟᱱ ᱦᱩᱭᱩᱜᱼᱟ, ᱡᱮ ᱟᱯᱮ ᱵᱮᱥ ᱵᱷᱤᱰᱤᱭᱳ ᱡᱩᱫᱤ ᱯᱟᱵᱽᱞᱤᱥ ᱮᱫᱼᱟ ᱯᱮ, ᱮᱱᱠᱷᱟᱱ ᱟᱹᱰᱤᱜᱟᱱ ᱮᱰᱤᱴ ᱦᱩᱭᱩᱜᱼᱟ᱾ ᱪᱮᱫ ᱞᱮᱠᱟᱨᱮ ᱠᱟᱨᱰ ᱮᱰ ᱦᱩᱭᱩᱜᱼᱟ, ᱮᱸᱰᱮ ᱠᱷᱟᱱ ᱛᱮ ᱮᱱᱰ ᱥᱠᱨᱤᱱ ᱞᱟᱜᱟᱣ ᱦᱩᱭᱩᱜᱼᱟ, ᱤᱱᱟᱹ ᱠᱚ ᱦᱩᱭᱩᱜᱼᱟ, ᱮᱸᱰᱮ ᱠᱷᱚᱱ ᱛᱮ ᱯᱟᱵᱽᱞᱤᱥ ᱦᱩᱭᱩᱜ ᱠᱟᱱᱟ᱾ ᱡᱟᱦᱟᱸ ᱱᱤᱛᱚᱝ ᱟᱹᱞᱤᱧᱟᱜ ᱵᱷᱤᱰᱤᱭᱳ ᱯᱨᱟᱭᱵᱷᱮᱴ ᱨᱮ ᱢᱮᱱᱟᱜᱼᱟ, ᱛᱚ ᱵᱷᱤᱰᱤᱭᱳ ᱛᱟᱹᱞᱤᱧ ᱯᱨᱟᱭᱵᱷᱮᱴ ᱨᱮ ᱢᱮᱱᱟᱜᱼᱟ, ᱱᱚᱣᱟ ᱟᱹᱞᱤᱧ ᱪᱮᱠᱟᱭᱟᱞᱤᱧ? ᱴᱟᱭᱤᱢ ᱞᱤᱧ ᱥᱮᱴᱤᱝ ᱟᱜᱼᱟ ᱡᱮ ᱱᱤᱱᱟᱹᱜ ᱴᱟᱭᱤᱢ, ᱱᱤᱱᱟᱹᱜ ᱰᱮᱴ ᱨᱮ ᱟᱹᱞᱤᱧ ᱱᱚᱣᱟ ᱵᱷᱤᱰᱤᱭᱳ ᱯᱟᱵᱽᱞᱤᱥᱚᱜ ᱢᱟ ᱢᱮᱱᱛᱮ᱾ ᱚᱱᱟ ᱯᱨᱟᱭᱵᱷᱮᱴ ᱨᱮ ᱠᱞᱤᱠᱟ᱾ ᱠᱞᱤᱠ ᱠᱮᱫ ᱛᱟᱭᱚᱢ ᱱᱚᱝᱠᱟ ᱚᱯᱥᱚᱱ ᱟᱯᱮ ᱯᱮ ᱧᱟᱢᱟ᱾ ᱤᱱᱟᱹ ᱚᱯᱥᱚᱱ ᱧᱟᱢ ᱠᱮᱫ ᱛᱟᱭᱚᱢ ᱱᱚᱰᱮ ᱧᱮᱞ ᱢᱟ ᱞᱟᱛᱟᱨ ᱨᱮ ᱥᱤᱰᱩᱭᱮᱞ ᱚᱞ ᱟᱠᱟᱱᱟ, ᱚᱸᱰᱮ ᱠᱞᱤᱠ ᱢᱟ᱾ ᱚᱸᱰᱮ ᱠᱞᱤᱠ ᱠᱮᱫ ᱛᱟᱭᱚᱢ ᱟᱯᱮ ᱪᱮᱫ ᱯᱮ ᱪᱤᱠᱟᱹᱭᱟ? ᱛᱮᱦᱮᱧ ᱢᱟ ᱚᱠᱴᱳᱵᱚᱨ 2 ᱠᱟᱱᱟ, ᱛᱚ ᱚᱠᱴᱳᱵᱚᱨ 2020 ᱠᱷᱚᱱᱟᱜ ᱤᱧ ᱱᱚᱣᱟ ᱫᱚ ᱚᱠᱴᱳᱵᱚᱨ 3 ᱟᱹᱧ, ᱡᱮ ᱚᱠᱴᱳᱵᱚᱨ 3 ᱛᱟᱹᱨᱤᱠᱷ ᱦᱤᱞᱳᱜ ᱱᱚᱣᱟ ᱫᱚ ᱯᱟᱵᱽᱞᱤᱥ ᱦᱚᱪᱚᱭᱟᱹᱧ᱾ ᱮᱸᱰᱮ ᱠᱷᱚᱱ ᱛᱮ ᱴᱟᱭᱤᱢ 10ᱴᱟ ᱠᱟᱜ ᱟᱹᱧ᱾ ᱚᱠᱴᱳᱵᱚᱨ 3 10ᱴᱟ ᱨᱮ ᱱᱚᱣᱟ ᱵᱷᱤᱰᱤᱭᱳ ᱯᱟᱵᱽᱞᱤᱥᱚᱜᱼᱟ᱾ ᱛᱚ ᱱᱚᱣᱟ ᱧᱮᱞ ᱢᱟ, ᱚᱠᱴᱳᱵᱚᱨ 3 2020 10ᱴᱟ ᱨᱮ ᱯᱟᱵᱽᱞᱤᱥᱚᱜᱼᱟ᱾ ᱮᱸᱰᱮ ᱠᱷᱚᱱ ᱛᱮ ᱱᱚᱰᱮ ᱰᱚᱱ ᱚᱞ ᱟᱠᱟᱱᱟ, ᱰᱚᱱ ᱨᱮ ᱠᱞᱤᱠ ᱢᱟ᱾ ᱰᱚᱱ ᱨᱮ ᱠᱞᱤᱠ ᱮᱱ ᱛᱟᱭᱚᱢ ᱱᱚᱰᱮ ᱥᱮᱵᱷ ᱪᱮᱛᱟᱱ ᱨᱮ ᱚᱞ ᱟᱠᱟᱱᱟ, ᱥᱮᱵᱷ ᱨᱮ ᱠᱞᱤᱠ ᱢᱟ᱾ ᱱᱚᱣᱟ ᱦᱩᱭᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱯᱟᱵᱽᱞᱤᱥ ᱟᱯᱮ᱾ ᱛᱚ ᱚᱱᱟ ᱱᱤᱛᱚᱝ ᱤᱭᱩᱴᱩᱵᱽ ᱨᱮᱦᱚᱸ ᱟᱯᱮ ᱯᱮ ᱧᱟᱢ ᱫᱟᱲᱮᱭᱟᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱭᱟ, ᱠᱚᱢᱮᱱᱴ ᱵᱚᱠᱥ ᱨᱮ ᱞᱟᱹᱭᱟᱹᱧ ᱯᱮ᱾ ᱢᱟ ᱛᱚᱵᱮ ᱡᱚᱦᱟᱨ ᱜᱮ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱠᱞᱤᱠ ᱠᱟᱜ ᱢᱟ᱾ ᱱᱚᱝᱠᱟ ᱜᱮ ᱵᱮᱥ ᱵᱮᱥ ᱵᱷᱤᱰᱤᱭᱳ ᱟᱯᱮ ᱴᱷᱮᱱ ᱟᱹᱜᱩ ᱥᱮᱴᱮᱨᱟᱞᱤᱧ᱾ ᱢᱟ ᱛᱚᱵᱮ ᱡᱚᱦᱟᱨ ᱜᱮ᱾